ᱛᱚᱵᱮ ᱛᱮᱦᱮᱧ ᱫᱚᱵᱚᱱ ᱧᱮᱞᱟ ᱞᱮᱠᱷᱟ, ᱴᱷᱤᱠ ᱜᱮᱭᱟ? ᱞᱮᱠᱷᱟ ᱫᱚ ᱪᱮᱫ ᱵᱚᱱ ᱢᱮᱛᱟᱜ ᱠᱟᱱᱟ? ᱞᱮᱠᱷᱟ ᱫᱚ ᱟᱵᱚ ᱫᱚ ᱜᱤᱱᱛᱤ ᱵᱚᱱ ᱢᱮᱛᱟᱜ ᱠᱟᱱᱟ, ᱴᱷᱤᱠ ᱜᱮᱭᱟ? ᱛᱚ ᱞᱮᱠᱷᱟ ᱵᱚᱱ ᱧᱮᱞᱟ ᱡᱮ ᱞᱮᱠᱷᱟ ᱱᱚᱰᱮ 10 ᱦᱟᱹᱵᱤᱡ ᱚᱞ ᱠᱟᱱᱟ, ᱴᱷᱤᱠ ᱜᱮᱭᱟ? ᱟᱨ 10 ᱦᱟᱹᱵᱤᱡ ᱜᱮ ᱟᱵᱚ ᱜᱟᱵᱟᱱ ᱠᱟᱛᱮ ᱵᱚᱱ ᱯᱟᱲᱦᱟᱣᱟ, ᱴᱷᱤᱠ ᱜᱮᱭᱟ? ᱟᱨ ᱪᱮᱫ ᱞᱮᱠᱟ ᱜᱟᱵᱟᱱᱚᱜ ᱠᱟᱱᱟ ᱟᱨ ᱪᱮᱫ ᱞᱮᱠᱟ ᱩᱪᱪᱟᱨᱚᱱᱚᱜ ᱠᱟᱱᱟ ᱟᱨ ᱪᱮᱫ ᱞᱮᱠᱟ ᱯᱟᱲᱦᱟᱣ ᱟᱸᱡᱚᱢᱚᱜ ᱠᱟᱱᱟ, ᱴᱷᱤᱠ ᱜᱮᱭᱟ? ᱛᱚ ᱤᱧ ᱢᱮᱱᱟ ᱟᱨ ᱤᱧ ᱥᱟᱶ ᱥᱟᱶᱛᱮ ᱟᱯᱮ ᱦᱚᱸᱯᱮ ᱢᱮᱱᱟ, ᱴᱷᱤᱠ ᱜᱮᱭᱟ? ᱦᱮᱸ᱾ ᱢᱤᱫ, ᱢᱤᱫ, ᱵᱟᱨ, ᱵᱟᱨ, ᱯᱮ, ᱯᱮ, ᱯᱩᱱ, ᱯᱩᱱ, ᱢᱚᱬᱮ, ᱢᱚᱬᱮ, ᱛᱩᱨᱩᱭ, ᱛᱩᱨᱩᱭ, ᱮᱭᱟᱭ, ᱮᱭᱟᱭ, ᱤᱨᱟᱹᱞ, ᱤᱨᱟᱹᱞ, ᱟᱨᱮ, ᱟᱨᱮ, 10᱾ 10᱾ ᱛᱚ 10 ᱦᱟᱹᱵᱤᱡ ᱢᱟᱵᱚᱱ ᱢᱮᱱ ᱠᱮᱫ ᱜᱮᱭᱟ, ᱴᱷᱤᱠ ᱜᱮᱭᱟ? ᱛᱚ 10 ᱦᱟᱹᱵᱤᱡ ᱵᱚᱱ ᱢᱮᱱ ᱠᱮᱫᱟ, ᱱᱚᱣᱟ ᱪᱮᱫ ᱞᱮᱠᱟ ᱠᱟᱛᱮ ᱜᱟᱵᱟᱱ ᱠᱟᱱᱟ, ᱪᱮᱫ ᱞᱮᱠᱟ ᱠᱟᱛᱮ ᱩᱪᱪᱟᱨᱚᱱᱚᱜ ᱠᱟᱱᱟ, ᱱᱚᱣᱟ ᱦᱚᱸᱛᱚ ᱯᱟᱲᱦᱟᱣ ᱫᱚᱨᱠᱟᱨ ᱠᱟᱱ ᱜᱮᱭᱟ, ᱦᱮᱸ ᱥᱮ ᱵᱟᱝ? ᱛᱚ ᱯᱟᱲᱦᱟᱣ ᱫᱮᱞᱟ ᱵᱚᱱ ᱟᱸᱡᱚᱢᱟ ᱪᱮᱫ ᱞᱮᱠᱟ ᱟᱸᱡᱚᱢᱚᱜ ᱠᱟᱱᱟ᱾ ᱤᱢ, ᱤ, ᱤᱫ᱾ ᱤᱢ, ᱤ, ᱤᱫ᱾ ᱢᱤᱫ᱾ ᱢᱤᱫ᱾ ᱟᱵ, ᱟ, ᱟᱨ, ᱵᱟᱨ᱾ ᱟᱵ, ᱟ, ᱟᱨ, ᱵᱟᱨ᱾ ᱮᱵ, ᱮ, ᱯᱮ᱾ ᱮᱵ, ᱮ, ᱯᱮ᱾ ᱩᱵ, ᱩ, ᱩᱱ, ᱯᱩᱱ᱾ ᱩᱵ, ᱩ, ᱩᱱ, ᱯᱩᱱ᱾ ᱚᱢ, ᱚ᱾ ᱚᱢ, ᱚ᱾ ᱮᱲᱮ᱾ ᱮᱲᱮ᱾ ᱢᱚᱬᱮ᱾ ᱢᱚᱬᱮ᱾ ᱩᱫ, ᱩ᱾ ᱩᱫ, ᱩ᱾ ᱩᱨ, ᱩ, ᱩᱭ᱾ ᱩᱨ, ᱩ, ᱩᱭ᱾ ᱛᱩᱨᱩᱭ᱾ ᱛᱩᱨᱩᱭ᱾ ᱮ, ᱟᱭ᱾ ᱮ, ᱟᱭ᱾ ᱟ, ᱟᱭ᱾ ᱟ, ᱟᱭ᱾ ᱮᱭᱟᱭ᱾ ᱮᱭᱟᱭ᱾ ᱤ, ᱟᱹᱨ᱾ ᱤ, ᱟᱹᱨ᱾ ᱟᱹ, ᱟᱹᱨ᱾ ᱟᱹ, ᱟᱹᱨ᱾ ᱤᱨᱟᱹᱞ᱾ ᱤᱨᱟᱹᱞ᱾ ᱟ᱾ ᱟ᱾ ᱮ, ᱨᱮ᱾ ᱮ, ᱨᱮ᱾ ᱟᱨᱮ᱾ ᱟᱨᱮ᱾ ᱮᱜ, ᱮ, ᱮᱞ᱾ ᱮᱜ, ᱮ, ᱮᱞ᱾ 10᱾ 10᱾ ᱛᱚ ᱱᱚᱜᱼᱚᱭ ᱵᱚᱱ ᱧᱮᱞ ᱮᱫᱟ, ᱱᱚᱜᱼᱚ ᱱᱚᱝᱠᱟ ᱟᱵᱚᱣᱟᱜ ᱜᱟᱵᱟᱱ ᱠᱟᱛᱮ ᱩᱪᱪᱟᱨᱚᱱᱚᱜ ᱠᱟᱱᱟ, ᱴᱷᱤᱠ ᱜᱮᱭᱟ? ᱟᱨ ᱱᱚᱝᱠᱟ ᱜᱮᱵᱚᱱ ᱯᱟᱲᱦᱟᱣᱟ ᱛᱮᱦᱮᱧ ᱫᱚ ᱱᱚᱣᱟ 10 ᱦᱟᱹᱵᱤᱡ ᱜᱮ᱾ ᱟᱨ ᱟᱥᱟᱭᱟᱹᱧ ᱡᱮ ᱱᱚᱣᱟ 10 ᱦᱟᱹᱵᱤᱡ ᱡᱟᱦᱟᱸ ᱛᱤᱱᱟᱹᱜ ᱜᱤᱧ ᱞᱟᱹᱭᱟᱫ ᱯᱮᱭᱟ, ᱦᱚᱭᱛᱚ ᱟᱯᱮ ᱦᱚᱸᱯᱮ ᱵᱩᱡᱽ ᱠᱮᱫ ᱜᱮᱭᱟ ᱡᱮ ᱱᱚᱝᱠᱟ ᱠᱟᱛᱮ ᱩᱪᱪᱟᱨᱚᱱᱚᱜ ᱠᱟᱱᱟ, ᱴᱷᱤᱠ ᱜᱮᱭᱟ? ᱟᱨᱚ ᱞᱟᱦᱟ ᱥᱮᱫ ᱵᱚᱱ ᱧᱮᱞᱟ ᱡᱮ 11 ᱥᱮ 11 ᱵᱚᱱ ᱢᱮᱱᱟ, ᱠᱟᱹᱴᱤᱡ ᱛᱮᱫᱚ 12, 13, 14, 15, 16, 17, 18, 20᱾ ᱛᱚ ᱚᱱᱟ ᱠᱚᱨᱮᱱᱟᱜ ᱩᱪᱪᱟᱨᱚᱱ ᱪᱮᱫ ᱞᱮᱠᱟ ᱦᱩᱭᱩᱜᱼᱟ, ᱴᱷᱤᱠ ᱜᱮᱭᱟ? ᱚᱱᱟᱜᱮ ᱟᱨᱚ ᱱᱮᱠᱥᱴ ᱠᱞᱟᱥ ᱨᱮᱵᱚᱱ ᱯᱟᱲᱦᱟᱣᱟ, ᱴᱷᱤᱠ ᱜᱮᱭᱟ? ᱛᱚ ᱱᱚᱰᱮ ᱡᱟᱦᱟᱸ ᱛᱤᱱᱟᱹᱜ ᱤᱧ ᱯᱟᱲᱦᱟᱣ ᱠᱮᱫ ᱯᱮᱭᱟ, ᱱᱚᱣᱟ ᱫᱚ ᱪᱮᱫ ᱠᱚ ᱢᱮᱛᱟᱜ ᱠᱟᱱᱟ? ᱞᱮᱠᱷᱟ᱾ ᱱᱚᱣᱟ ᱫᱚ ᱞᱮᱠᱷᱟ ᱠᱚ ᱢᱮᱛᱟᱜ ᱠᱟᱱᱟ᱾ ᱟᱨ ᱛᱤᱦᱤᱧ ᱫᱚ ᱞᱮᱠᱷᱟ ᱜᱮᱵᱚᱱ ᱯᱟᱲᱦᱟᱣᱱᱟ ᱛᱤᱱᱟᱹᱜ ᱦᱟᱹᱵᱤᱡ? 10 ᱦᱟᱹᱵᱤᱡ, ᱴᱷᱤᱠ ᱜᱮᱭᱟ? ᱛᱚ ᱱᱤᱱᱟᱹᱜ ᱦᱟᱹᱵᱤᱡ ᱜᱮ, ᱟᱨ ᱫᱟᱨᱟᱭ ᱠᱞᱟᱥ ᱨᱮ ᱟᱨ ᱵᱚᱱ ᱧᱮᱞᱟ 11 ᱠᱷᱚᱱ ᱞᱟᱦᱟ ᱥᱮᱫ, ᱴᱷᱤᱠ ᱜᱮᱭᱟ? ᱢᱟ ᱛᱚᱵᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫ᱾